ᱚᱱᱟ ᱠᱷᱟᱹᱛᱤᱨ ᱟᱵᱚᱨᱮᱱ ᱦᱟᱯᱲᱟᱢ ᱠᱚ ᱮᱠᱷᱚᱱᱳ ᱠᱚ ᱞᱟᱹᱭ ᱜᱮᱭᱟ, ᱡᱩᱫᱤ ᱠᱩᱠᱢᱩ ᱛᱮ ᱦᱟᱹᱛᱤ ᱥᱟᱫᱚᱢ ᱠᱩᱠᱢᱩ ᱛᱮᱵᱚᱱ ᱧᱟᱢ ᱠᱚ ᱫᱚ ᱚᱲᱟᱜ ᱵᱚᱸᱜᱟ ᱵᱩᱨᱩ ᱠᱟᱱᱟ ᱠᱚ᱾ ᱟᱫᱚ ᱥᱟᱹᱨᱤ ᱜᱮ᱾ ᱡᱟᱭᱦᱳᱠ, ᱧᱮᱞ ᱥᱟᱸᱜᱮᱭᱮᱫᱼᱟ ᱵᱚᱱ ᱛᱤᱦᱤᱧ ᱫᱚ ᱟᱹᱰᱤ ᱩᱛᱟᱹᱨ ᱱᱚᱰᱮ ᱦᱟᱸᱜ ᱵᱚᱸᱜᱟ ᱵᱩᱨᱩ ᱠᱚ ᱟᱛᱮᱫ ᱟᱹᱰᱤ ᱩᱛᱟᱹᱨ ᱫᱤᱥᱚᱢ ᱨᱮᱱ ᱡᱟᱠᱟᱛ ᱨᱮᱱ ᱦᱚᱲ ᱠᱚ ᱦᱮᱡ ᱟᱠᱟᱱᱟ᱾ ᱟᱪᱪᱷᱟ ᱜᱚᱢᱠᱮ, ᱢᱟᱥᱮ ᱛᱮᱦᱮᱧᱟᱜ ᱦᱟᱱᱟ ᱱᱟᱠᱷᱟ ᱢᱟᱵᱚᱱ ᱧᱮᱞ ᱠᱮᱜᱼᱟ, ᱫᱤᱥᱚᱢ ᱡᱟᱦᱮᱨ ᱜᱟᱲ ᱡᱟᱦᱟᱸ ᱫᱚ, ᱟᱫᱚ ᱱᱚᱣᱟ ᱱᱟᱠᱷᱟ ᱨᱮ ᱪᱮᱫ ᱠᱟᱱᱟ ᱵᱟᱝ ᱠᱟᱱᱟ, ᱟᱨ ᱱᱚᱰᱮ ᱦᱚᱸ ᱡᱟᱦᱟᱸ ᱛᱤᱱᱟᱹᱜ ᱵᱟᱦᱚᱱ ᱠᱚ ᱢᱮᱱᱟᱜ ᱠᱚᱣᱟ ᱱᱩᱠᱩᱣᱟᱜ ᱤᱫᱤ ᱠᱟᱛᱮᱫ ᱠᱟᱹᱴᱤᱡ ᱟᱜᱟᱢ ᱱᱟᱜᱟᱢ ᱠᱟᱹᱴᱤᱡ ᱵᱮᱱ ᱞᱟᱹᱭ ᱯᱚᱥᱟᱜᱟ᱾ ᱦᱮᱸ, ᱛᱮᱦᱮᱧ ᱫᱚ ᱦᱟᱸᱜ ᱢᱟᱜᱽ ᱠᱩᱱᱟᱹᱢᱤ ᱠᱟᱱᱟ, ᱢᱟᱜᱽ ᱵᱚᱸᱜᱟ ᱠᱩᱱᱟᱹᱢᱤ ᱠᱟᱱᱟ᱾ ᱛᱚ ᱢᱟᱜᱽ ᱵᱚᱸᱜᱟ ᱠᱩᱱᱟᱹᱢᱤ ᱨᱮᱜᱮ ᱦᱟᱸᱜ ᱡᱟᱦᱟᱸ ᱟᱵᱚᱨᱮᱱ ᱚᱱᱚᱞ ᱵᱚᱸᱜᱟ ᱵᱤᱫᱩ ᱵᱟᱵᱟ ᱪᱟᱸᱫᱟᱱ ᱟᱭᱳ, ᱡᱟᱦᱟᱸ ᱟᱹᱠᱤᱞ ᱫᱤᱥᱟᱹ ᱵᱩᱨᱫᱷᱤ ᱜᱮᱭᱟᱱ ᱮᱢᱚᱜ ᱠᱤᱱ ᱥᱮ ᱮᱱᱮᱡ ᱥᱮᱨᱮᱧ ᱵᱚᱸᱜᱟ ᱵᱩᱨᱩ ᱠᱟᱱᱟ ᱠᱤᱱ, ᱩᱱᱠᱤᱱ ᱜᱮ ᱵᱚᱸᱜᱟ ᱵᱩᱨᱩ ᱦᱩᱭᱱᱟ᱾ ᱱᱚᱜᱼᱚᱭ ᱫᱷᱤᱨᱤ ᱵᱚᱱ ᱧᱮᱞᱮᱜᱼᱟ, ᱱᱚᱣᱟ ᱫᱷᱤᱨᱤ ᱨᱮ ᱡᱟᱦᱟᱸ UIU ᱯᱷᱩᱞ ᱥᱴᱚᱯ ᱚᱱᱮ ᱢᱮᱱᱟᱜᱼᱟ, ᱞᱚᱴᱟ ᱫᱟᱜ ᱥᱟᱢᱟᱝ ᱨᱮ ᱡᱟᱦᱟᱸ ᱚᱱᱟ ᱫᱷᱤᱨᱤ ᱜᱮ ᱢᱮᱱᱟᱜᱼᱟ᱾ ᱦᱮᱸ, ᱛᱚ ᱱᱚᱰᱮ ᱫᱚ ᱦᱟᱸᱜ ᱩᱱᱠᱤᱱᱟᱜ ᱡᱟᱦᱟᱸ ᱤᱭᱟᱹ ᱠᱟᱱᱟ, ᱪᱤᱱᱦᱟᱹ UI ᱯᱷᱩᱞ ᱥᱴᱚᱯ, ᱚᱱᱟ ᱨᱮᱜᱮ ᱵᱚᱸᱜᱟ ᱵᱩᱨᱩ ᱦᱩᱭ ᱟᱠᱟᱱᱟ᱾ ᱡᱟᱦᱟᱸ ᱵᱤᱫᱩ ᱵᱟᱵᱟᱣᱟᱜ ᱥᱟᱯᱟᱵ ᱱᱚᱜᱼᱚᱭ ᱧᱮᱞᱮᱫ ᱛᱟᱭᱟ, ᱱᱚᱜᱼᱚᱭ ᱠᱟᱹᱯᱤ ᱥᱟᱶᱛᱮ ᱵᱟᱱᱟᱢ ᱵᱚᱱ ᱧᱮᱞᱮᱜᱼᱟ, ᱦᱮᱸ ᱥᱮ? ᱱᱚᱣᱟ ᱫᱚ ᱵᱤᱫᱩ ᱵᱟᱵᱟ ᱪᱟᱸᱫᱟᱱ ᱟᱭᱳ, ᱥᱮ ᱚᱱᱟ ᱯᱟᱦᱴᱟ ᱨᱮ ᱡᱟᱦᱟᱸ ᱦᱟᱸᱜ ᱫᱷᱤᱨᱤ ᱠᱚ ᱢᱮᱱᱟᱜᱼᱟ, ᱯᱩᱭᱞᱩ ᱩᱛᱟᱹᱨ ᱨᱮ ᱡᱟᱦᱟᱸ ᱫᱷᱤᱨᱤ ᱢᱮᱱᱟᱜᱼᱟ, ᱠᱚᱨᱚᱢ ᱜᱚᱸᱥᱟᱭ, ᱠᱚᱨᱚᱢ ᱜᱚᱸᱥᱟᱭ ᱟᱨ ᱩᱱᱤ ᱡᱟᱦᱟᱸᱭ ᱵᱟᱦᱚᱱ, ᱡᱟᱦᱟᱸᱭ ᱠᱚᱨᱚᱢ ᱜᱚᱸᱥᱟᱭ, ᱩᱱᱤ ᱵᱟᱦᱚᱱ ᱜᱮ ᱠᱟᱱᱟᱭ ᱦᱟᱹᱛᱤ ᱫᱚ᱾ ᱛᱟᱨᱯᱚᱨᱮ ᱫᱷᱚᱨᱚᱢ ᱜᱚᱸᱥᱟᱭ, ᱡᱟᱦᱟᱸ ᱫᱷᱤᱨᱤ ᱵᱤᱫ ᱢᱮᱱᱟᱜᱼᱟ, ᱫᱷᱚᱨᱚᱢ ᱜᱚᱸᱥᱟᱭ, ᱫᱷᱚᱨᱚᱢ ᱜᱚᱸᱥᱟᱭ ᱵᱟᱦᱚᱱ ᱜᱮ ᱠᱟᱱᱟᱭ ᱦᱟᱸᱜ ᱥᱟᱫᱚᱢ ᱫᱚ, ᱡᱟᱦᱟᱸᱭ ᱯᱳᱲ ᱥᱟᱫᱚᱢ ᱫᱚ᱾ ᱚᱱᱟ ᱠᱷᱟᱹᱛᱤᱨ ᱟᱵᱚᱨᱮᱱ ᱦᱟᱯᱲᱟᱢ ᱠᱚ ᱮᱠᱷᱚᱱᱳ ᱠᱚ ᱞᱟᱹᱭ ᱜᱮᱭᱟ, ᱡᱩᱫᱤ ᱠᱩᱠᱢᱩ ᱛᱮ ᱦᱟᱹᱛᱤ ᱥᱟᱫᱚᱢ ᱠᱩᱠᱢᱩ ᱛᱮᱵᱚᱱ ᱧᱟᱢ ᱠᱚ ᱫᱚ ᱚᱲᱟᱜ ᱵᱚᱸᱜᱟ ᱵᱩᱨᱩ ᱠᱟᱱᱟ ᱠᱚ᱾ ᱟᱫᱚ ᱥᱟᱹᱨᱤ ᱜᱮ, ᱦᱮᱸ ᱥᱮ? ᱚᱲᱟᱜ ᱵᱚᱸᱜᱟ ᱵᱩᱨᱩ ᱜᱮ, ᱡᱟᱦᱟᱸ ᱠᱚᱨᱚᱢ ᱜᱚᱸᱥᱟᱭ, ᱟᱢ ᱡᱟᱦᱟᱸ ᱜᱮᱢ ᱠᱟᱡᱽ ᱠᱟᱹᱢᱤᱭᱮᱫ, ᱡᱟᱦᱟᱸ ᱜᱮᱢ ᱠᱚᱨᱢᱚᱭᱮᱫ, ᱛᱮᱦᱮᱧ ᱩᱱᱤᱭᱟᱜ ᱛᱷᱩᱢ ᱟᱥᱤᱥ ᱵᱮᱜᱚᱨ ᱟᱢ ᱵᱟᱢ ᱠᱟᱹᱢᱤ ᱫᱟᱲᱮᱭᱟᱜᱼᱟ᱾ ᱥᱮ ᱡᱟᱦᱟᱸ ᱫᱷᱚᱨᱚᱢ ᱜᱚᱸᱥᱟᱭ ᱡᱟᱦᱟᱸᱭ ᱵᱚᱱ ᱞᱟᱹᱭᱮ ᱠᱟᱱᱟ, ᱩᱱᱤᱭᱤᱡ ᱵᱟᱦᱚᱱ ᱜᱮ ᱯᱳᱸᱲ ᱥᱟᱫᱚᱢ, ᱥᱮ ᱡᱟᱦᱟᱸ ᱢᱤᱫᱴᱟᱝ ᱫᱷᱤᱨᱤ ᱵᱤᱫ ᱢᱮᱱᱟᱜᱼᱟ, ᱞᱤᱴᱟᱹ ᱜᱚᱸᱥᱟᱭ, ᱞᱤᱴᱟᱹ ᱜᱚᱸᱥᱟᱭ ᱧᱩᱛᱩᱢ ᱛᱮ ᱡᱟᱦᱟᱸ ᱫᱷᱤᱨᱤ ᱵᱤᱫ ᱢᱮᱱᱟᱜᱼᱟ, ᱩᱱᱤᱭᱤᱡ ᱵᱟᱦᱚᱱ ᱜᱮ ᱠᱟᱱᱟᱭ ᱦᱟᱸᱜ ᱡᱟᱴᱟ ᱠᱩᱞ᱾ ᱡᱟᱦᱟᱸ ᱠᱩᱞ ᱵᱚᱱ ᱧᱮᱞᱮ ᱠᱟᱱᱟ, ᱡᱟᱴᱟ ᱠᱩᱞ ᱱᱩᱭ ᱫᱚ ᱞᱤᱴᱟᱹ ᱜᱚᱸᱥᱟᱭᱤᱡ ᱵᱟᱦᱚᱱ ᱠᱟᱱᱟᱭ᱾ ᱩᱱᱠᱩ ᱨᱮᱱ ᱵᱟᱦᱚᱱ ᱜᱮᱠᱚ ᱵᱮᱱᱟᱣ ᱟᱠᱟᱱᱟ ᱱᱚᱰᱮ ᱫᱚ ᱦᱟᱸᱜ᱾ ᱟᱨ ᱱᱚᱣᱟ ᱦᱚᱸ ᱛᱮᱦᱮᱧ ᱵᱚᱸᱜᱟ ᱵᱩᱨᱩ ᱡᱟᱦᱟᱸ ᱫᱟᱲᱮ ᱟᱹᱭᱠᱟᱹᱣ ᱧᱟᱢᱚᱜᱼᱟ, ᱟᱹᱭᱠᱟᱹᱣ ᱧᱟᱢ ᱠᱟᱛᱮ ᱩᱱᱠᱩ ᱠᱚ ᱵᱟᱲᱟᱭ ᱧᱟᱢ ᱦᱚᱪᱚ ᱟᱠᱟᱫ ᱞᱤᱧᱟ, ᱡᱟᱦᱟᱸ ᱠᱷᱟᱹᱛᱤᱨ ᱱᱚᱣᱟ ᱠᱚᱞᱤᱧ ᱵᱮᱱᱟᱣ ᱨᱟᱠᱟᱵ ᱟᱠᱟᱫᱼᱟ᱾ ᱟᱨ ᱛᱮᱦᱮᱧ ᱫᱚ ᱦᱟᱸᱜ ᱢᱟᱜᱽ ᱠᱩᱱᱟᱹᱢᱤ ᱠᱟᱱᱟ, ᱵᱤᱫᱩ ᱪᱟᱸᱫᱟᱱ ᱚᱱᱚᱞ ᱵᱚᱸᱜᱟ, ᱚᱱᱟ ᱩᱱᱠᱤᱱᱟᱜ ᱫᱤᱱ ᱛᱟᱦᱮᱸ ᱠᱟᱱᱟ᱾ ᱟᱨ ᱛᱮᱦᱮᱧ ᱱᱩᱠᱤᱱᱟᱜ ᱵᱚᱸᱜᱟ ᱵᱩᱨᱩ ᱥᱟᱶ ᱛᱮᱜᱮ ᱦᱟᱱᱟ ᱯᱟᱦᱴᱟ ᱨᱮ ᱡᱟᱦᱟᱸ ᱵᱚᱱ ᱧᱮᱞ ᱠᱮᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱦᱚᱸ ᱡᱮᱦᱮᱛᱩ ᱢᱤᱫᱴᱟᱝ ᱫᱤᱥᱚᱢ ᱡᱟᱦᱮᱨ ᱜᱟᱲ ᱠᱟᱱᱟ, ᱢᱤᱫᱴᱟᱝ ᱜᱟᱲ ᱨᱮ ᱡᱷᱚᱛᱚ ᱢᱮᱱᱟᱜ ᱠᱚᱣᱟ, ᱚᱱᱟ ᱠᱷᱟᱹᱛᱤᱨ ᱱᱩᱠᱤᱱ ᱥᱟᱶᱛᱮ ᱱᱩᱠᱩ ᱡᱩᱫᱤ ᱡᱚᱢᱟᱜ ᱤᱧ ᱮᱢᱟ ᱠᱤᱱᱟ ᱥᱮ ᱵᱚᱸᱜᱟ ᱵᱩᱨᱩ ᱟᱹᱠᱤᱱᱟᱹᱧ, ᱦᱟᱹᱱᱠᱩ ᱪᱮᱫᱟᱜ ᱵᱟᱹᱧ ᱮᱢᱟ ᱠᱚᱣᱟ? ᱚᱱᱟ ᱠᱷᱟᱹᱛᱤᱨ ᱛᱮᱦᱮᱧ ᱡᱚ ᱵᱤᱞᱤ ᱫᱚ ᱵᱚᱸᱜᱟ ᱟᱠᱟᱱᱟ ᱦᱟᱸᱜ᱾ ᱛᱚᱵᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱫᱚ ᱫᱟᱲᱮᱭᱟᱛᱮ ᱦᱚᱸ ᱵᱚᱸᱜᱟ ᱦᱩᱭᱩᱜᱼᱟ᱾ ᱠᱤᱱᱛᱩ ᱩᱱᱠᱩᱣᱟᱜ ᱡᱟᱦᱟᱸ ᱫᱤᱱ ᱢᱮᱱᱟᱜᱼᱟ, ᱡᱟᱦᱟᱸ ᱯᱷᱟᱹᱜᱩᱱ ᱵᱚᱸᱜᱟ, ᱡᱚᱠᱷᱚᱱ ᱵᱚᱱ ᱵᱟᱦᱟ ᱵᱚᱸᱜᱟᱜᱼᱟ, ᱩᱱ ᱨᱮᱫᱚ ᱥᱤᱢ ᱟᱛᱮ ᱦᱚᱸ ᱵᱚᱸᱜᱟ ᱫᱚ ᱦᱩᱭᱩᱜ ᱜᱮᱭᱟ, ᱟᱫᱚ ᱦᱟᱱᱟ ᱯᱟᱦᱴᱟ ᱨᱮ, ᱦᱮᱸ ᱥᱮ? ᱟᱨ ᱱᱚᱣᱟ ᱫᱷᱟᱨᱮ ᱨᱮ ᱡᱟᱦᱟᱸ ᱟᱨᱚ ᱫᱷᱤᱨᱤ ᱵᱚᱱ ᱧᱮᱞᱮᱜᱼᱟ, ᱱᱚᱭᱚᱱ ᱠᱟᱡᱚᱞ, ᱚᱱᱟ ᱯᱟᱦᱴᱟ ᱨᱮᱜᱮ ᱟᱨᱚ ᱵᱟᱨᱭᱟ ᱫᱷᱤᱨᱤ ᱵᱤᱫ ᱢᱮᱱᱟᱜᱼᱟ᱾ ᱦᱮᱸ, ᱱᱩᱠᱤᱱ ᱫᱚ ᱟᱵᱚᱨᱮᱱ ᱵᱟᱹᱨᱤ ᱱᱟᱥᱟ ᱵᱚᱸᱜᱟ ᱵᱩᱨᱩ ᱠᱟᱱᱟ ᱠᱤᱱ᱾ ᱟᱨ ᱡᱟᱦᱟᱸᱭ ᱟᱵᱚᱨᱮᱱ ᱚᱱᱚᱞ ᱵᱚᱸᱜᱟ ᱠᱟᱱᱟ ᱠᱤᱱ, ᱩᱱᱠᱤᱱ ᱫᱚ ᱡᱟᱦᱟᱸ ᱚᱞ ᱵᱤᱨᱫᱟᱹ ᱜᱩᱱ ᱵᱤᱨᱫᱟᱹ ᱪᱟᱪᱟᱞ ᱠᱤᱱ ᱥᱮ ᱮᱱᱮᱡ ᱥᱮᱨᱮᱧ ᱮᱢᱚᱜ ᱠᱤᱱ, ᱮᱱᱮᱡ ᱥᱮᱨᱮᱧ ᱵᱚᱸᱜᱟ ᱵᱩᱨᱩ ᱠᱟᱱᱟ ᱠᱤᱱ᱾ ᱟᱫᱚ ᱢᱟᱜᱽ ᱵᱚᱸᱜᱟ ᱠᱩᱱᱟᱹᱢᱤ ᱞᱮᱠᱟᱱ ᱫᱤᱱ ᱨᱮ ᱛᱮᱦᱮᱧ ᱱᱚᱰᱮ ᱦᱚᱸ ᱚᱱᱠᱟ ᱜᱮ ᱵᱚᱸᱜᱟ ᱵᱩᱨᱩ ᱦᱩᱭ ᱠᱟᱱᱟ᱾ ᱚᱱᱮ ᱵᱚᱱ ᱧᱮᱞᱮᱫᱼᱟ ᱞᱚᱴᱟ ᱫᱟᱜ ᱮᱢ ᱠᱟᱛᱮ ᱜᱮ ᱡᱟᱦᱟᱸ ᱵᱚᱸᱜᱟ ᱥᱤᱸᱫᱩᱨ, ᱥᱩᱱᱩᱢ ᱥᱤᱸᱫᱩᱨ ᱟᱬᱜᱚ ᱟᱠᱟᱱᱟ, ᱟᱨ ᱡᱟᱦᱟᱸ ᱥᱟᱨᱡᱚᱢ ᱫᱷᱩᱱᱟᱹ ᱫᱷᱩᱯ ᱥᱮ ᱚᱱᱟ ᱥᱟᱨᱡᱚᱢ ᱫᱷᱩᱱᱟᱹ ᱠᱚ, ᱚᱱᱟ ᱠᱚᱜᱮ ᱟᱛᱟᱨ ᱟᱠᱟᱱᱟ, ᱮᱴᱟᱜ ᱫᱷᱩᱯ ᱠᱚᱫᱚ ᱚᱸᱰᱮ ᱫᱚ ᱵᱟᱝ ᱪᱟᱞᱟᱜᱼᱟ, ᱦᱮᱸ ᱥᱮ? ᱟᱪᱪᱷᱟ᱾ ᱦᱳᱭ ᱛᱚ, ᱢᱟ ᱮᱱᱠᱷᱟᱱ ᱧᱮᱞ ᱥᱟᱸᱜᱮ ᱠᱮᱜᱼᱟ ᱵᱚᱱ, ᱡᱟᱦᱟᱸ ᱞᱮᱠᱟ ᱵᱷᱟᱵᱮ ᱮᱱᱟᱱ ᱠᱷᱚᱱ ᱤᱧ ᱢᱮᱱᱮᱫ ᱜᱮᱭᱟ, ᱱᱤᱛᱚᱜ ᱦᱚᱸᱧ ᱢᱮᱱᱮᱫᱟ, ᱡᱟᱦᱟᱸ ᱞᱮᱠᱟ ᱵᱷᱟᱵᱮ ᱠᱳᱱᱳ ᱡᱟᱭᱜᱟ ᱨᱮᱜᱮ, ᱠᱳᱱᱳ ᱡᱟᱦᱮᱨ ᱜᱟᱲ ᱨᱮᱜᱮ ᱟᱵᱚ ᱱᱤᱛᱚᱜ ᱫᱷᱟᱹᱵᱤᱡ ᱛᱮ ᱵᱟᱦᱚᱱ ᱟᱹᱣᱨᱤ ᱵᱚᱱ ᱧᱮᱞ ᱠᱚᱣᱟ᱾ ᱱᱚᱰᱮ ᱜᱮ ᱯᱷᱟᱥᱴ ᱴᱟᱭᱤᱢ ᱱᱚᱰᱮ ᱵᱟᱦᱚᱱ ᱵᱚᱱ ᱧᱮᱞ ᱥᱟᱹᱛ ᱠᱮᱫ ᱠᱚᱣᱟ, ᱡᱟᱦᱟᱸ ᱞᱮᱠᱟ ᱵᱚᱸᱜᱟ ᱫᱟᱲᱮᱭᱟᱜ ᱥᱮ ᱢᱟᱱᱮ ᱵᱚᱸᱜᱟ ᱠᱚᱣᱟᱜ ᱛᱷᱩᱢ ᱫᱟᱲᱮ ᱛᱮᱜᱮ ᱡᱟᱹᱱᱤᱡ ᱱᱩᱭ ᱟᱵᱚᱨᱮᱱ ᱢᱟᱨᱟᱝ ᱱᱟᱭᱠᱮ ᱵᱟᱵᱟ ᱱᱩᱠᱩ ᱵᱟᱦᱚᱱ ᱠᱚᱭ ᱵᱮᱱᱟᱣ ᱥᱟᱹᱛ ᱟᱠᱟᱫ ᱠᱚᱣᱟ᱾ ᱟᱨ ᱱᱚᱰᱮ ᱡᱟᱦᱟᱸ ᱞᱮᱠᱟ ᱥᱟᱹᱨᱤᱜᱮ ᱧᱮᱞ ᱧᱟᱢᱮᱫᱼᱟ ᱵᱚᱱ, ᱡᱟᱦᱟᱸ ᱫᱚ ᱵᱤᱫ ᱟᱠᱟᱫ ᱞᱮᱠᱟ ᱢᱮᱱᱟᱜᱼᱟ, ᱩᱱᱤ ᱫᱚ ᱦᱩᱭᱩᱜ ᱠᱟᱱᱟᱭ ᱵᱤᱫᱩ᱾ ᱤᱭᱩ ᱡᱟᱦᱟᱸ ᱪᱤᱱᱦᱟᱹ ᱢᱮᱱᱟᱜᱼᱟ, ᱚᱸᱰᱮ ᱵᱤᱫ ᱟᱠᱟᱫ ᱞᱮᱠᱟᱱᱤᱡ ᱫᱚ ᱵᱤᱫᱩ, ᱟᱨ ᱡᱟᱦᱟᱸ ᱪᱟᱸᱫᱚ ᱞᱮᱠᱟᱱᱤᱡ ᱫᱚ ᱪᱟᱸᱫᱟᱱ, ᱡᱟᱦᱟᱸ ᱠᱚ ᱴᱤᱰᱟᱹᱜ ᱟᱠᱟᱜᱼᱟ᱾ ᱛᱚ ᱱᱚᱰᱮ ᱡᱟᱦᱟᱸ ᱞᱮᱠᱟ ᱵᱚᱱ ᱧᱮᱞ ᱥᱟᱸᱜᱮ ᱠᱮᱜᱼᱟ, ᱱᱚᱣᱟ ᱵᱤᱫᱩ ᱪᱟᱸᱫᱟᱱ ᱡᱟᱦᱮᱨ ᱜᱟᱲ ᱛᱮᱦᱮᱧ ᱟᱹᱰᱤ ᱵᱮᱥ, ᱟᱹᱰᱤ ᱱᱟᱯᱟᱭ ᱵᱩᱡᱷᱟᱹᱜ ᱠᱟᱱᱟ᱾ ᱡᱟᱦᱟᱸ ᱞᱮᱠᱟ ᱵᱷᱟᱵᱮ ᱛᱮᱦᱮᱧ ᱥᱟᱱᱟᱢ ᱫᱤᱥᱚᱢ ᱦᱚᱲ ᱱᱚᱰᱮ ᱦᱮᱡ ᱠᱟᱛᱮ ᱟᱠᱚᱣᱟᱜ ᱫᱩᱠ ᱠᱟᱛᱷᱟ ᱠᱚ ᱥᱚᱫᱚᱨᱮᱜᱼᱟ, ᱠᱟᱨᱚᱱ ᱱᱚᱰᱮ ᱠᱷᱚᱡ ᱟᱹᱰᱤ ᱩᱛᱟᱹᱨ ᱟᱠᱚᱣᱟᱜ ᱥᱟᱶᱛᱟ ᱨᱮᱱᱟᱜ ᱤᱫᱤ ᱠᱟᱛᱮ ᱥᱮ ᱚᱲᱟᱜ ᱫᱩᱣᱟᱹᱨ ᱨᱮᱱᱟᱜ ᱥᱟᱱᱟᱢᱟᱜ ᱜᱮ ᱵᱚᱜᱮᱜ ᱠᱟᱱ ᱛᱟᱠᱚᱣᱟ ᱢᱮᱱᱛᱮ ᱠᱚ ᱵᱟᱲᱟᱭ ᱦᱚᱪᱚᱭᱮᱜᱼᱟ᱾ ᱛᱚ ᱢᱟ ᱮᱱᱠᱷᱟᱱ ᱱᱟᱭᱠᱮ ᱵᱟᱵᱟ ᱠᱚᱣᱟᱜ ᱠᱟᱛᱷᱟ ᱠᱚ ᱟᱸᱡᱚᱢ ᱠᱮᱜᱼᱟ ᱵᱚᱱ, ᱥᱟᱱᱟᱢ ᱫᱤᱥᱚᱢ ᱨᱮ, ᱡᱮᱜᱮᱛ ᱡᱟᱠᱟᱛ ᱨᱮ ᱥᱟᱱᱟᱢ ᱠᱚᱲᱟ ᱨᱮ ᱡᱮᱢᱚᱱ ᱛᱟᱨᱥᱮᱜ ᱢᱟ ᱟᱨ ᱱᱚᱣᱟ ᱵᱟᱦᱟ ᱜᱟᱲ ᱨᱮᱱᱟᱜ ᱥᱟᱱᱟᱢᱟᱜ ᱠᱚ ᱵᱟᱲᱟᱭ ᱢᱟ᱾ ᱟᱨ ᱱᱚᱸᱰᱮᱱᱟᱜ ᱡᱟᱦᱟᱸ ᱛᱤᱱᱟᱹᱜ ᱠᱟᱹᱢᱤ ᱦᱚᱨᱟ ᱵᱚᱱ ᱧᱮᱞ ᱥᱟᱸᱜᱮᱭᱟ ᱥᱟᱱᱟᱢ ᱫᱤᱥᱚᱢ ᱛᱟᱞᱮ ᱱᱚᱣᱟ ᱢᱟᱱᱮ ᱯᱟᱥᱱᱟᱜ ᱢᱟ ᱵᱟᱲᱮ᱾ ᱦᱳᱭ ᱢᱟ ᱡᱚᱦᱟᱨ᱾